ᱫᱤᱠᱩ ᱛᱮᱫᱚ ᱥᱩᱨᱥᱟ ᱟᱨ ᱦᱚᱲ ᱛᱮᱫᱚ ᱛᱩᱲᱤ, ᱫᱤᱠᱩ ᱛᱮᱫᱚ ᱥᱩᱨᱥᱟ ᱟᱨ ᱦᱚᱲ ᱛᱮᱫᱚ ᱛᱩᱲᱤ, ᱞᱟᱡᱟ ᱥᱚᱨᱚᱢ ᱠᱚ ᱟᱠᱟᱣ ᱟᱠᱟᱫ ᱱᱮᱛᱟᱨ ᱨᱮᱱ ᱠᱩᱲᱤ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞᱮᱧ ᱠᱟᱱᱟ, ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧ ᱫᱚ ᱟᱨᱚ ᱴᱷᱟᱨᱠᱤ ᱠᱩᱲᱤᱧ ᱩᱫᱩᱜ ᱟᱯᱮᱭᱟ, ᱡᱟᱦᱟᱸᱭ ᱠᱚᱫᱚ ᱡᱚᱝᱜᱚᱞ ᱨᱮ ᱟᱵᱟᱨ ᱢᱚᱝᱜᱚᱞᱚᱜ ᱠᱚ ᱪᱟᱞᱟᱣ ᱟᱠᱟᱱᱟ᱾ ᱵᱚᱞᱮᱱ ᱠᱤ? ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧᱟᱜ ᱴᱷᱟᱨᱠᱤ ᱵᱷᱤᱰᱤᱭᱳ ᱫᱚᱵᱚᱱ ᱥᱩᱨᱩ ᱞᱮᱜᱮ᱾ ᱮᱠᱥᱚᱱ! ᱥᱟᱵᱟᱥ! ᱱᱚᱣᱟ ᱠᱚᱜᱮ ᱛᱚ ᱧᱮᱞ ᱨᱮᱭᱟᱜ ᱵᱟᱹᱠᱤ ᱛᱟᱦᱮᱸ ᱠᱟᱱᱟ᱾ ᱡᱚᱝᱜᱚᱞ ᱨᱮ ᱢᱚᱝᱜᱚᱞ, ᱤᱱᱥᱴᱟᱜᱨᱟᱢ ᱨᱮ X and X X, ᱟᱨ ᱪᱮᱫ ᱪᱮᱫ ᱡᱟᱢᱟᱱᱟ ᱦᱮᱡ ᱠᱟᱱᱟ ᱵᱟᱵᱟᱨᱮ᱾ ᱱᱩᱠᱩ ᱫᱚ ᱞᱟᱡᱟᱣ ᱦᱚᱸᱠᱚ ᱟᱹᱭᱠᱟᱹᱣ ᱪᱮ ᱵᱟᱝ ᱪᱚ, ᱚᱱᱟᱨᱮ ᱟᱨᱚ ᱠᱚ ᱵᱷᱤᱰᱤᱭᱳᱭᱮᱫ᱾ ᱵᱷᱟᱭ, ᱱᱚᱣᱟ ᱫᱚ ᱜᱳᱯᱚᱱ ᱠᱟᱡᱽ ᱠᱟᱱᱟ᱾ ᱩᱠᱩ ᱩᱠᱩ ᱠᱟᱹᱢᱤ ᱠᱟᱱᱟ, ᱩᱠᱩ ᱩᱠᱩ ᱛᱮ ᱠᱚᱨᱟᱣ ᱯᱮ᱾ ᱚᱱᱟ ᱵᱷᱤᱰᱤᱭᱳ ᱨᱮ ᱠᱚᱨᱟᱣ ᱨᱮᱭᱟᱜ ᱪᱮᱫ ᱫᱚᱨᱠᱟᱨ? ᱚᱱᱟ ᱫᱚ ᱠᱚᱲᱟ ᱜᱤᱫᱽᱨᱟᱹ ᱫᱚ ᱵᱟᱝ ᱪᱤᱠᱟᱹᱜᱼᱟ, ᱠᱩᱲᱤ ᱜᱤᱫᱽᱨᱟᱹ ᱜᱮ ᱚᱯᱚᱢᱟᱱᱚᱜᱼᱟ᱾ ᱠᱚᱲᱟ ᱜᱤᱫᱽᱨᱟᱹ ᱡᱟᱦᱟᱸ ᱞᱮᱠᱟ ᱜᱮ ᱵᱟᱹᱦᱩᱭ ᱧᱟᱢ ᱠᱚᱣᱟ, ᱟᱨ ᱟᱢ ᱠᱩᱲᱤ, ᱟᱢ ᱡᱟᱶᱟᱭ ᱫᱟᱲᱮᱭᱟᱜᱼᱟ ᱮᱴᱟᱜ ᱦᱚᱲ ᱥᱚᱸᱜᱮ᱾ ᱱᱮᱛᱟᱨ ᱫᱚ ᱤᱱᱴᱟᱨᱱᱮᱴ ᱡᱟᱢᱟᱱᱟ, ᱪᱟᱴᱠᱟ ᱵᱷᱟᱭᱨᱟᱞ ᱜᱚᱫᱚᱜᱼᱟ ᱵᱷᱤᱰᱤᱭᱳ, ᱚᱱᱠᱟᱱᱟᱜ ᱵᱷᱤᱰᱤᱭᱳ ᱢᱟ ᱟᱨᱚ ᱵᱮᱥᱤ ᱵᱷᱟᱭᱨᱟᱞᱚᱜ᱾ ᱛᱚ ᱵᱩᱫᱽᱫᱷᱤ ᱫᱚ ᱚᱠᱟᱨᱮ ᱦᱮᱱᱟᱜ ᱛᱟᱢᱟ? ᱯᱤᱪᱷᱟᱹ ᱨᱮ ᱦᱮᱱᱟᱜ ᱛᱟᱢᱟ ᱥᱮ ᱜᱩᱱᱴᱷᱤ ᱨᱮ ᱦᱮᱱᱟᱜ ᱛᱟᱢᱟ, ᱦᱮᱸ? ᱥᱮ ᱵᱚᱦᱚᱜ ᱨᱮ ᱦᱮᱱᱟᱜ ᱛᱟᱢᱟ ᱡᱮ ᱵᱟᱢ ᱤᱭᱟᱹ ᱫᱟᱲᱮᱭᱟᱜ ᱠᱟᱱᱟ? ᱟᱨᱮ ᱵᱟᱝ᱾ ᱱᱮᱛᱟᱨ ᱫᱚ ᱵᱷᱟᱞᱚ ᱡᱩᱜᱽ ᱫᱚ ᱵᱟᱹᱱᱩᱜᱼᱟ ᱡᱮ ᱢᱮᱱᱮᱢ ᱤᱭᱟᱹᱭ, ᱮᱴᱟᱜ ᱠᱚᱲᱟ ᱤᱭᱟᱹᱧ ᱱᱚᱣᱟ ᱧᱮᱞ ᱠᱟᱛᱮ ᱦᱚᱸ, ᱚᱱᱠᱟ ᱫᱚ ᱵᱟᱝ ᱦᱩᱭᱩᱜᱼᱟ᱾ ᱱᱚᱣᱟ ᱵᱷᱤᱰᱤᱭᱳ ᱡᱟᱦᱟᱸᱭ ᱧᱮᱞᱟ ᱵᱟᱝ, ᱛᱷᱩ ᱠᱟᱛᱮ ᱪᱟᱞᱟᱜᱼᱟ, ᱟᱢ ᱧᱮᱞ ᱦᱤᱡᱩᱜ ᱨᱮᱦᱚᱸ᱾ ᱛᱟᱣ ᱥᱚᱛᱛᱚ᱾ ᱛᱷᱚᱲᱟ ᱵᱩᱫᱽᱫᱷᱤ ᱡᱚᱱᱟᱜ ᱢᱮ, ᱠᱚᱲᱟ ᱜᱤᱫᱽᱨᱟᱹ ᱫᱚ ᱪᱮᱫ ᱵᱟᱝ ᱪᱤᱠᱟᱹᱜᱼᱟ᱾ ᱠᱟᱹᱢᱤᱭ ᱫᱟᱢ ᱱᱮᱛᱟᱨ ᱫᱚ, ᱦᱮᱸ, ᱢᱚᱱ ᱦᱩᱭᱩᱜ ᱠᱟᱱ ᱜᱮᱭᱟ ᱠᱚᱨᱟᱣ ᱞᱟᱹᱜᱤᱫ, ᱠᱤᱱᱛᱩ ᱚᱱᱟ ᱫᱚ ᱩᱠᱩ ᱩᱠᱩ ᱛᱮ ᱠᱚᱨᱟᱣ ᱢᱮ, ᱡᱚᱛᱚ ᱦᱚᱲ ᱴᱷᱮᱱ ᱫᱚ ᱪᱮᱫ ᱮᱢ ᱥᱚᱫᱚᱨ ᱮᱫᱟ? ᱪᱷᱤ, ᱞᱟᱡᱟᱜ ᱢᱮ ᱛᱷᱚᱲᱟ ᱜᱟᱱ᱾ ᱪᱷᱤ, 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 ᱪᱷᱤ᱾ ᱱᱚᱜᱼᱚ ᱱᱚᱝᱠᱟ ᱠᱟᱛᱮ ᱪᱩᱠᱩ ᱠᱟᱛᱟᱢᱟ ᱢᱮᱫᱦᱟ, ᱚᱱᱠᱟ ᱛᱮᱫᱚ ᱵᱟᱝ ᱦᱩᱭᱩᱜᱼᱟ᱾ ᱡᱟᱦᱟᱸᱭ ᱧᱮᱞ ᱴᱷᱤᱠ ᱢᱮᱭᱟ, ᱩᱱᱤ ᱫᱚ ᱛᱟᱭᱚᱢ ᱥᱮᱫ ᱠᱷᱚᱱ ᱮ ᱧᱮᱞ ᱢᱮᱭᱟ, ᱟᱨ ᱡᱟᱦᱟᱸ ᱛᱤᱱᱟᱹᱜ ᱢᱟᱥᱠ ᱠᱚ ᱟᱢ ᱯᱚᱴᱚᱢ ᱠᱟᱛᱟᱢ, ᱩᱱᱤ ᱫᱚᱭ ᱧᱮᱞ ᱴᱷᱤᱠ ᱢᱮ ᱜᱮᱭᱟ᱾ কথাটা ঠিকই বলেছেন। ᱠᱚᱲᱟ ᱜᱤᱫᱽᱨᱟᱹ ᱫᱚ ᱪᱮᱫ ᱜᱮ ᱵᱟᱝ ᱪᱷᱤᱲᱟᱹᱜᱼᱟ, ᱟᱢᱟᱜ ᱜᱮ ᱪᱷᱤᱲᱟᱹᱜᱼᱟ᱾ ᱚᱱᱟ ᱥᱮᱨᱮᱧ ᱵᱟᱢ ᱟᱸᱡᱚᱢ ᱠᱟᱫᱟ? ᱤᱥᱢᱮ ᱛᱮᱨᱟ ᱜᱷᱟᱴᱟ ᱢᱮᱨᱟ ᱠᱩᱪ ᱱᱟᱦᱤ ᱡᱟᱛᱟ᱾ ᱴᱷᱤᱠ ᱜᱮᱠᱚ ᱢᱮᱱ ᱠᱟᱫᱟ ᱚᱱᱟ ᱥᱮᱨᱮᱧ ᱨᱮᱫᱚ᱾ ᱜᱟᱯᱟ ᱢᱮᱭᱟᱝ ᱟᱢᱮᱢ ᱡᱟᱶᱟᱭ ᱮᱴᱟᱜ ᱦᱚᱲ ᱴᱷᱮᱡ, ᱩᱱᱤ ᱡᱟᱶᱟᱭ ᱡᱩᱫᱤ ᱱᱚᱣᱟ ᱵᱷᱤᱰᱤᱭᱳᱭ ᱧᱮᱞ ᱛᱟᱢ, ᱛᱟᱦᱚᱞᱮ ᱪᱮᱫ ᱦᱩᱭᱩᱜᱼᱟ? ᱥᱚᱸᱜᱮ ᱥᱚᱸᱜᱮ ᱞᱮᱵᱮᱫ ᱩᱰᱩᱝ ᱢᱮᱭᱟ ᱚᱲᱟᱜ ᱠᱷᱚᱡ, ᱚᱱᱟ ᱪᱤᱱᱛᱟᱹ ᱠᱟᱢ᱾ ᱥᱮ ᱫᱚ ᱵᱟᱝ, ᱵᱷᱚᱵᱤᱥᱥᱚᱛ ᱟᱢᱟᱜ ᱪᱤᱱᱛᱟᱹ ᱞᱟᱦᱟᱭ ᱢᱮ, ᱛᱟᱨᱯᱚᱨᱮ ᱱᱚᱣᱟ ᱠᱚᱫᱚᱢ ᱠᱟᱹᱢᱤᱭᱟ᱾ ᱡᱟᱶᱟᱭ ᱢᱮᱜᱮᱭᱟ ᱠᱚ, ᱛᱚᱠᱷᱚᱱ ᱡᱟᱶᱟᱭ ᱥᱚᱸᱜᱮ ᱮᱢ ᱠᱚᱨᱟᱣ ᱜᱮᱭᱟ᱾ ᱟᱢ ᱠᱷᱟᱡ ᱰᱟᱺᱜᱩᱣᱟᱹ ᱵᱚᱭᱚᱥ ᱨᱮᱢ ᱠᱚᱨᱟᱣᱮᱫ ᱠᱷᱟᱡ ᱫᱚ ᱩᱠᱩ ᱩᱠᱩ ᱠᱚᱨᱟᱣ ᱢᱮ᱾ ᱥᱮ ᱫᱚ ᱵᱟᱝ, ᱵᱷᱤᱰᱤᱭᱳᱣᱟᱜ ᱧᱟᱢᱟᱜ᱾ ᱚᱱᱟ ᱞᱟᱹᱜᱤᱫ ᱛᱮ ᱡᱚᱠᱷᱚᱱ ᱵᱟᱝ ᱠᱚ ᱡᱟᱶᱟᱭ ᱯᱮᱭᱟ, ᱡᱟᱶᱟᱭ ᱠᱚ ᱨᱤᱡᱮᱠᱴ ᱯᱮᱭᱟ, ᱛᱚᱠᱷᱚᱱ ᱯᱮ ᱥᱩᱥᱟᱭᱤᱰ ᱠᱮᱫ ᱜᱮ᱾ ᱱᱚᱣᱟ ᱫᱚ ᱟᱯᱮᱭᱟᱜ ᱵᱷᱩᱞ, ᱮᱴᱟᱜ ᱦᱚᱲᱟᱜ ᱫᱚ ᱵᱟᱝ᱾ ᱴᱷᱤᱠ ᱵᱚᱞᱮᱪᱷᱚ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱤᱱᱟᱹᱝ ᱠᱟᱹᱴᱤᱡ ᱜᱮ ᱛᱟᱦᱮᱸ ᱦᱚᱪᱚ᱾ ᱛᱚ ᱫᱮᱠᱷᱟ ᱦᱩᱭᱩᱜ ᱠᱟᱱᱟ ᱮᱴᱟᱜ ᱵᱷᱤᱰᱤᱭᱳ ᱨᱮ, ᱛᱚᱛᱚᱠᱷᱚᱱᱮᱨ ᱡᱚᱱᱱᱚ ᱵᱟᱭ᱾